ᱢᱟᱲᱟᱝ ᱨᱮ ᱤᱥᱥᱚᱨᱮ ᱥᱟᱨᱦᱟᱣ ᱠᱚᱜ ᱢᱟ᱾ ᱟᱨ ᱱᱚᱣᱟ ᱵᱷᱤᱰᱤᱭᱳ ᱨᱮ ᱟᱯᱮ ᱡᱚᱛᱚ ᱦᱚᱲᱤᱧ ᱟᱛᱟᱝ ᱫᱟᱨᱟᱢᱮᱫ ᱯᱮ ᱠᱟᱱᱟ ᱤᱧᱟᱹᱜ ᱢᱚᱱ ᱚᱱᱛᱚᱨ ᱠᱷᱚᱱ᱾ ᱪᱮᱫᱟᱜ ᱛᱮ ᱤᱥᱥᱚᱨ ᱫᱚ ᱱᱚᱣᱟ ᱵᱷᱤᱰᱤᱭᱳ ᱧᱮᱞ ᱨᱮᱭᱟᱜ ᱟᱹᱛ ᱟᱨ ᱚᱠᱛᱮ ᱥᱮ ᱢᱤᱫᱴᱮᱱ ᱡᱚᱲᱟᱜ ᱨᱮᱭᱟᱜ ᱥᱚᱢᱚᱭ ᱮ ᱮᱢ ᱠᱟᱣᱟᱫ ᱵᱚᱱᱟ᱾ ᱡᱚᱛᱚ ᱠᱚ ᱡᱤᱥᱩ ᱢᱟᱨᱟᱝ᱾ ᱛᱮᱦᱮᱧᱟᱜ ᱱᱚᱣᱟ ᱵᱷᱤᱰᱤᱭᱳ ᱨᱮ ᱫᱮᱞᱟ ᱢᱤᱫᱴᱮᱱ ᱯᱟᱴ ᱵᱚᱱ ᱯᱟᱲᱦᱟᱣᱟ, ᱟᱨ ᱚᱱᱟ ᱫᱚᱵᱚᱱ ᱧᱟᱢᱟ ᱢᱟᱛᱷᱟᱭ ᱵᱷᱟᱹᱜᱤ ᱥᱚᱢᱵᱟᱫ 6 ᱦᱟᱹᱴᱤᱧ 24 ᱠᱟᱹᱞᱤ᱾ ᱚᱠᱚᱭ ᱦᱚᱸ ᱵᱟᱨᱭᱟ ᱠᱤᱥᱟᱹᱬ ᱴᱷᱮᱱ ᱚᱦᱚᱭ ᱜᱩᱛᱤ ᱞᱮᱱᱟ, ᱮᱱᱛᱮ ᱦᱚᱭ ᱢᱤᱫ ᱦᱚᱲ ᱫᱚᱭ ᱵᱤᱨᱩᱫᱷᱮᱭᱟ ᱟᱨ ᱮᱴᱟᱜᱤᱡ ᱫᱚᱭ ᱫᱩᱞᱟᱹᱲᱮᱭᱟ, ᱦᱚᱭ ᱢᱤᱫ ᱦᱚᱲ ᱴᱷᱮᱱᱮ ᱡᱟᱢᱟᱲᱚᱜᱼᱟ ᱟᱨ ᱮᱴᱟᱜᱤᱡ ᱫᱚᱭ ᱱᱤᱦᱟᱹᱛᱮᱭᱟ᱾ ᱤᱥᱥᱚᱨ ᱴᱷᱮᱱ ᱟᱨ ᱫᱷᱚᱱ ᱴᱷᱮᱱ ᱜᱩᱛᱤ ᱚᱦᱚ ᱯᱮ ᱠᱷᱟᱴᱟᱣ ᱫᱟᱲᱮ ᱞᱮᱱᱟ᱾ ᱱᱚᱣᱟ ᱜᱮ ᱤᱥᱥᱚᱨᱟᱜ ᱠᱟᱛᱷᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱵᱚ ᱯᱩᱥᱴᱟᱹᱣ ᱛᱮᱵᱚᱱ ᱵᱟᱰᱟᱭ ᱜᱮᱭᱟ, ᱵᱟᱨ ᱡᱟᱭᱜᱟ ᱨᱮᱫᱚ ᱵᱟᱢ ᱠᱟᱹᱢᱤ ᱫᱟᱲᱮᱭᱟᱜᱼᱟ᱾ ᱢᱤᱫ ᱴᱷᱮᱡ ᱠᱚ ᱠᱩᱥᱤᱭᱟᱢᱟ ᱟᱨ ᱮᱴᱟᱜ ᱴᱷᱮᱡ ᱫᱚᱠᱚ ᱨᱟᱸᱜᱟᱣᱟᱢᱟ᱾ ᱵᱟᱨᱭᱟ ᱠᱤᱥᱟᱹᱬ ᱵᱟᱢ ᱠᱩᱥᱤ ᱦᱚᱪᱚ ᱫᱟᱲᱮᱭᱟᱠᱤᱱᱟ ᱟᱢᱟᱜ ᱠᱟᱹᱢᱤ᱾ ᱱᱚᱣᱟ ᱫᱚ ᱦᱩᱭ ᱜᱮ ᱵᱟᱝ ᱦᱩᱭ ᱫᱟᱲᱮᱭᱟᱜᱼᱟ᱾ ᱢᱤᱫ ᱴᱷᱮᱡ ᱠᱚ ᱨᱟᱸᱜᱟᱣᱟᱢᱟ ᱟᱨ ᱮᱴᱟᱜ ᱴᱷᱮᱡ ᱠᱚ ᱠᱩᱥᱤᱭᱟᱢᱟ᱾ ᱱᱚᱣᱟ ᱫᱚ ᱱᱤᱭᱚᱢ ᱠᱟᱱ ᱜᱮᱭᱟ᱾ ᱮᱱ ᱨᱮᱦᱚᱸ ᱛᱮᱦᱮᱧ ᱱᱚᱣᱟ ᱫᱷᱟᱹᱨᱛᱤ ᱨᱮ ᱛᱮᱦᱮᱧ ᱧᱮᱞᱚᱜᱚᱜ ᱠᱟᱱᱟ ᱟᱭᱢᱟ ᱨᱚᱠᱚᱢᱟᱜ ᱠᱟᱹᱢᱤ ᱠᱚ᱾ ᱢᱤᱫᱴᱮᱱ ᱪᱮᱬᱮ ᱠᱚᱣᱟᱜ ᱢᱤᱫᱴᱮᱱ ᱡᱷᱩᱸᱰ ᱨᱮ, ᱚᱸᱰᱮ ᱫᱚ ᱠᱟᱹᱦᱩ ᱠᱚ ᱛᱟᱦᱮᱱ ᱠᱟᱱ ᱛᱟᱦᱮᱱᱟ ᱟᱨ ᱢᱤᱫ ᱡᱟᱭᱜᱟ ᱨᱮᱫᱚ ᱢᱟᱨᱟᱜ ᱠᱚ ᱛᱟᱦᱮᱱ ᱠᱟᱱ ᱛᱟᱦᱮᱱᱟ᱾ ᱟᱫᱚ ᱢᱤᱫᱴᱮᱱ ᱠᱟᱹᱦᱩ ᱫᱚᱭ ᱦᱩᱫᱤᱥ ᱠᱮᱫᱟ, ᱩᱱᱠᱩ ᱢᱟᱨᱟᱜ ᱫᱚ ᱟᱹᱰᱤ ᱢᱚᱡᱽ ᱠᱚ ᱧᱮᱞᱚᱜ ᱠᱟᱱᱟ, ᱤᱧ ᱦᱚᱸ ᱡᱩᱫᱤ ᱩᱱᱠᱩ ᱞᱮᱠᱟᱧ ᱦᱩᱭ ᱞᱮᱱᱠᱷᱟᱱ ᱟᱹᱰᱤ ᱢᱚᱡᱽ ᱞᱮ ᱜᱟᱛᱮ ᱠᱚᱜᱼᱟ ᱟᱨ ᱩᱱᱠᱩ ᱞᱮᱠᱟ ᱟᱹᱰᱤ ᱢᱚᱡᱽ ᱤᱧ ᱧᱮᱞ ᱠᱚᱜᱼᱟ, ᱯᱷᱟᱹᱠᱲᱟᱹᱜ ᱠᱚ ᱱᱚᱝᱠᱟ ᱨᱟᱠᱟᱵ ᱠᱚᱜᱼᱟ ᱟᱨ ᱦᱚᱲ ᱠᱚᱠᱚ ᱠᱩᱥᱤ ᱠᱤᱧᱟ ᱥᱮ ᱟᱹᱰᱤ ᱢᱚᱡᱽ ᱤᱧ ᱧᱮᱞᱚᱜᱼᱟ᱾ ᱤᱧᱟᱹᱜ ᱢᱚᱡᱟᱜ ᱛᱮᱫ ᱫᱚ ᱦᱚᱲ ᱠᱚ ᱥᱟᱢᱟᱝ ᱨᱮ ᱟᱹᱰᱤ ᱢᱚᱡᱽ ᱦᱩᱭᱩᱜᱼᱟ᱾ ᱪᱮᱬᱮ ᱠᱚᱠᱚ ᱧᱮᱞᱮᱭᱟ, ᱱᱩᱭ ᱦᱚᱸ ᱢᱟᱨᱟᱜ ᱠᱟᱱᱟᱭ᱾ ᱢᱤᱫ ᱫᱤᱱ ᱚᱱᱠᱟ ᱜᱮ ᱩᱱᱤ ᱠᱟᱹᱦᱩ ᱫᱚ ᱢᱟᱨᱟᱜ ᱯᱤᱧᱪᱟᱹᱨ ᱢᱤᱫᱴᱮᱱ ᱧᱟᱢ ᱠᱮᱫᱟ ᱟᱨᱮ ᱨᱮᱵᱮᱫ ᱮᱱᱟ, ᱛᱟᱭᱚᱢ ᱚᱱᱟ ᱤᱞ ᱨᱮᱭ ᱨᱮᱵᱮᱫ ᱠᱮᱫᱟ᱾ ᱨᱮᱵᱮᱫ ᱠᱮᱫᱟᱭ ᱟᱨᱮ ᱩᱰᱟᱹᱣ ᱪᱟᱞᱟᱣ ᱮᱱᱟ ᱢᱟᱨᱟᱜ ᱠᱚᱣᱟᱜ ᱡᱷᱩᱸᱰ ᱨᱮ᱾ ᱟᱨ ᱩᱱᱠᱩ ᱥᱟᱶᱛᱮ ᱚᱸᱰᱮᱭ ᱛᱟᱦᱮᱱ ᱠᱟᱱᱟ᱾ ᱛᱚᱵᱮ ᱡᱚᱛᱚ ᱢᱟᱨᱟᱜ ᱫᱚᱠᱚ ᱧᱮᱞ ᱠᱮᱫᱮᱭᱟ, ᱱᱩᱭ ᱢᱟᱭ ᱦᱮᱸᱫᱮ ᱜᱮ, ᱟᱨ ᱢᱟᱨᱟᱜ ᱯᱤᱧᱪᱟᱹᱨ ᱮ ᱨᱮᱵᱮᱫ ᱠᱟᱣᱱᱟ᱾ ᱡᱚᱛᱚ ᱠᱚ ᱢᱮᱱ ᱠᱮᱫᱟ, "ᱱᱩᱭ ᱫᱚᱭ ᱵᱟᱝ ᱠᱟᱱᱟ ᱟᱵᱚ ᱡᱷᱩᱸᱰ ᱨᱮᱱ ᱫᱚ᱾" ᱟᱨ ᱴᱷᱚᱱᱴᱟ ᱛᱮ ᱴᱷᱚᱴᱨᱟᱣ ᱠᱟᱛᱮ ᱩᱱᱤ ᱫᱚᱠᱚ ᱞᱟᱜᱟ ᱠᱮᱫᱮᱭᱟ ᱚᱸᱰᱮ ᱠᱷᱚᱡ᱾ ᱛᱚᱵᱮᱭ ᱪᱟᱞᱟᱣᱱᱟ ᱟᱠᱚ ᱟᱨᱦᱚᱸ ᱠᱟᱹᱦᱩ ᱨᱮᱭᱟᱜ ᱡᱷᱩᱸᱰ ᱛᱮᱜᱮ᱾ ᱚᱸᱰᱮ ᱦᱚᱸᱠᱚ ᱧᱮᱞᱮ ᱠᱟᱱᱟ, ᱱᱩᱭ ᱟᱢ ᱢᱟ ᱢᱟᱨᱟᱜ ᱞᱮᱱ, ᱢᱟᱨᱟᱜ ᱯᱤᱧᱪᱟᱹᱨ ᱮᱢ ᱞᱟᱜᱟᱜ ᱠᱟᱱ ᱛᱟᱦᱮᱸᱫ, ᱢᱟᱨᱟᱜ ᱠᱚᱴᱷᱮᱱ ᱮᱢ ᱪᱟᱞᱟᱜ ᱠᱟᱱ ᱛᱟᱦᱮᱸᱫ, ᱩᱱᱨᱮᱢ ᱨᱚᱲ ᱦᱚᱴᱚ ᱠᱟᱫᱟ, "ᱤᱧ ᱫᱚ ᱢᱟᱨᱟᱜ ᱠᱚᱴᱷᱮᱱ ᱤᱧ ᱪᱟᱞᱟᱜ ᱠᱟᱱᱟ, ᱤᱧ ᱫᱚ ᱢᱚᱡᱽ ᱤᱧ ᱧᱮᱞᱚᱜᱼᱟ ᱱᱤᱛᱚᱜ ᱫᱚ᱾" ᱚᱸᱰᱮᱭ ᱪᱟᱞᱟᱣ ᱮᱱᱟ᱾ ᱚᱱᱟ ᱤᱭᱟᱹᱛᱮ ᱩᱱᱤ ᱫᱚᱠᱚ ᱦᱤᱲᱤᱧ ᱠᱮᱫᱮᱭᱟ᱾ ᱢᱮᱱ ᱱᱤᱛᱚᱜ ᱫᱚ ᱢᱮᱛᱟᱭ ᱠᱟᱱᱟ ᱠᱚ, "ᱟᱞᱚᱢ ᱛᱟᱦᱮᱱᱟ ᱱᱚᱰᱮ ᱫᱚ, ᱟᱢ ᱫᱚ ᱢᱟᱨᱟᱜ ᱮᱢ ᱦᱩᱭ ᱪᱩᱠᱟᱹᱣ ᱠᱟᱱᱟ᱾" ᱟᱫᱚ ᱚᱸᱰᱮ ᱠᱷᱚᱡ ᱦᱚᱸᱠᱚ ᱞᱟᱜᱟ ᱠᱮᱫᱮᱭᱟ᱾ ᱚᱱᱠᱟ ᱠᱟᱱ ᱜᱮᱭᱟ, ᱵᱟᱨ ᱦᱚᱲ ᱥᱮᱡ ᱥᱮ ᱵᱟᱨ ᱥᱮᱡ ᱮᱢ ᱢᱚᱱᱮᱭᱟᱜ ᱠᱟᱱ ᱦᱚᱲ ᱫᱚ ᱢᱤᱫ ᱴᱷᱮᱡ ᱜᱮ ᱡᱟᱢᱟᱲ ᱛᱟᱦᱮᱱ ᱟᱵᱚᱣᱟᱜ ᱡᱤᱭᱚᱱ ᱨᱮ ᱡᱚᱛᱚ ᱥᱮᱡ ᱠᱷᱚᱡ ᱥᱤᱠᱷᱟᱹᱣᱱᱟ ᱵᱚᱱ ᱧᱟᱢ ᱮᱫᱟ᱾ ᱛᱮᱦᱮᱧ ᱱᱚᱣᱟ ᱫᱷᱟᱹᱨᱛᱤ ᱨᱮᱦᱚᱸ ᱧᱮᱞᱚᱜᱚᱜ ᱠᱟᱱᱟ, ᱟᱭᱢᱟ ᱦᱚᱲ ᱫᱚ ᱱᱚᱣᱟ ᱫᱷᱟᱹᱨᱛᱤ ᱨᱮᱭᱟᱜ ᱞᱟᱞᱚᱪ ᱥᱮᱫ ᱠᱚ ᱪᱟᱞᱟᱜ ᱠᱟᱱᱟ᱾ ᱪᱟᱦᱮ ᱫᱚ ᱥᱤᱱᱮᱢᱟ ᱠᱚ ᱧᱮᱞᱛᱮ, ᱪᱟᱦᱮ ᱫᱚ ᱢᱳᱵᱟᱭᱤᱞ ᱨᱮ ᱵᱟᱹᱲᱤᱡ ᱵᱟᱹᱲᱤᱡᱟᱜ ᱠᱚ ᱧᱮᱞ ᱥᱮᱫ ᱞᱮᱠᱟᱛᱮ ᱧᱩᱛᱟᱜ ᱥᱮᱫ ᱠᱚ ᱪᱟᱞᱟᱜ ᱠᱟᱱᱟ, ᱵᱟᱹᱲᱤᱡᱟᱜ ᱥᱮᱫ ᱠᱚ ᱪᱟᱞᱟᱜ ᱠᱟᱱᱟ᱾ ᱟᱨ ᱱᱟᱛᱮ ᱤᱥᱥᱚᱨ ᱦᱚᱸᱭ ᱥᱮᱵᱟᱣᱟᱭ ᱠᱟᱱᱟ ᱟᱨ ᱵᱟᱹᱲᱤᱡᱟᱜ ᱥᱮᱫ ᱦᱚᱸᱭ ᱠᱟᱹᱢᱤᱭᱮᱫᱟ᱾ ᱱᱚᱝᱠᱟ ᱞᱮᱠᱟᱛᱮ ᱚᱠᱚᱭ ᱟᱵᱚᱨᱮᱱ ᱤᱥᱥᱚᱨ ᱵᱟᱵᱟ ᱢᱮᱱᱟᱭ, ᱩᱱᱤ ᱫᱚ ᱟᱢ ᱫᱚ ᱛᱤᱥ ᱜᱮ ᱵᱟᱭ ᱟᱛᱟᱝ ᱢᱮᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱢ ᱛᱮᱦᱮᱧ ᱪᱮᱫ ᱞᱮᱠᱟᱱ ᱚᱵᱚᱥᱛᱷᱟ ᱨᱮ ᱢᱮᱱᱟᱢᱟ, ᱪᱮᱫ ᱞᱮᱠᱟᱱ ᱦᱟᱞᱚᱛ ᱨᱮ ᱢᱮᱱᱟᱢᱟ, ᱡᱩᱫᱤ ᱫᱷᱟᱹᱨᱛᱤ ᱥᱮᱭᱟᱜ ᱧᱩᱛᱟᱜ ᱠᱚ ᱛᱮᱦᱮᱧᱮᱢ ᱫᱩᱞᱟᱹᱲᱮᱫ ᱠᱟᱱ ᱠᱷᱟᱡ, ᱟᱢ ᱤᱥᱥᱚᱨ ᱥᱮᱫ ᱫᱮᱞᱟ ᱨᱩᱣᱟᱹᱲ ᱢᱮ ᱟᱨ ᱮᱠᱮᱱ ᱤᱥᱥᱚᱨ ᱨᱮᱜᱮ ᱡᱟᱢᱟᱲ ᱛᱟᱦᱮᱱ ᱢᱮ, ᱪᱮᱫᱟᱜ ᱛᱮ ᱚᱱᱟ ᱨᱮᱜᱮ ᱟᱢᱟᱜ ᱵᱟᱧᱪᱟᱣ ᱫᱚ ᱢᱮᱱᱟᱜᱼᱟ᱾ ᱟᱨ ᱧᱩᱛᱟᱜ ᱥᱮᱫ ᱛᱮᱦᱮᱧᱮᱢ ᱪᱟᱞᱟᱜ ᱠᱷᱟᱡ, ᱦᱚᱲ ᱠᱚ ᱪᱟᱦᱮ ᱫᱚ ᱵᱤᱡᱽᱱᱮᱥ ᱵᱮᱯᱟᱨ ᱥᱮᱫ ᱞᱮᱠᱟ ᱛᱮᱦᱚᱸ, ᱪᱟᱦᱮ ᱫᱚ ᱨᱟᱡᱽᱱᱤᱛᱤᱠ ᱥᱮᱫ ᱞᱮᱠᱟ ᱛᱮᱦᱚᱸ, ᱪᱟᱦᱮ ᱫᱚ ᱯᱟᱲᱦᱟᱜ ᱡᱤᱭᱚᱱ ᱥᱮᱫ ᱞᱮᱠᱟ ᱛᱮᱦᱚᱸ, ᱪᱟᱦᱮ ᱫᱚ ᱠᱟᱹᱢᱤ ᱠᱟᱹᱥᱱᱤ ᱡᱤᱭᱚᱱ ᱥᱮᱫ ᱞᱮᱠᱟ ᱛᱮᱦᱚᱸ, ᱥᱟᱭᱛᱟᱱ ᱫᱚ ᱡᱚᱛᱚ ᱟᱨᱮ ᱨᱟᱡᱽ ᱠᱟᱱᱟ ᱟᱨ ᱡᱚᱛᱚ ᱡᱟᱭᱜᱟ ᱨᱮ ᱢᱚᱡᱩᱫ ᱢᱮᱱᱟᱭᱟ᱾ ᱟᱨ ᱩᱱᱤ ᱫᱚ ᱢᱟᱱᱣᱟ ᱠᱚᱭ ᱵᱷᱟᱴᱠᱟᱣ ᱮᱫ ᱠᱚᱣᱟ᱾ ᱟᱢᱟᱜ ᱦᱩᱫᱤᱥᱮ ᱵᱚᱫᱚᱞ ᱛᱟᱢᱟ, ᱟᱢ ᱵᱟᱢ ᱦᱩᱫᱤᱥ ᱫᱟᱲᱮᱭᱟᱜᱼᱟ᱾ ᱩᱱᱤᱭᱟᱜ ᱪᱟᱯᱞᱩᱥᱤ, ᱩᱱᱤᱭᱟᱜ ᱪᱟᱞᱟᱠᱤ, ᱩᱱᱤᱭᱟᱜ ᱵᱩᱫᱽᱫᱷᱤ ᱠᱚ ᱵᱟᱢ ᱥᱟᱵ ᱫᱟᱲᱮᱭᱟᱜᱼᱟ ᱟᱢ ᱫᱚ᱾ ᱟᱨ ᱚᱱᱠᱟᱱ ᱞᱟᱞᱚᱪ ᱨᱮ ᱟᱢᱮ ᱧᱩᱨᱩ ᱢᱮᱭᱟ᱾ ᱡᱩᱫᱤ ᱤᱥᱥᱚᱨ ᱥᱮᱫ ᱛᱮᱦᱮᱧ ᱢᱮᱱᱟᱢ ᱠᱷᱟᱡ, ᱚᱱᱟ ᱧᱩᱛᱟᱜ ᱥᱮᱱᱟᱜ ᱫᱚ ᱵᱟᱹᱜᱤ ᱢᱮ ᱟᱨ ᱨᱩᱣᱟᱹᱲ ᱢᱮ᱾ ᱮᱱ ᱨᱮᱦᱚᱸ ᱵᱟᱨᱭᱟ ᱞᱟᱹᱣᱠᱟᱹ ᱨᱮ ᱟᱢᱟᱜ ᱡᱟᱸᱜᱟ ᱟᱞᱚᱢ ᱫᱚᱦᱚᱭᱟ᱾ ᱛᱮᱦᱮᱧ ᱡᱩᱫᱤ ᱟᱢ ᱞᱟᱹᱣᱠᱟᱹ ᱨᱮᱢ ᱫᱮᱡ ᱞᱮᱱᱠᱷᱟᱡ, ᱢᱤᱫᱴᱮᱡ ᱡᱟᱸᱜᱟ ᱦᱟᱱᱟᱴᱟᱜ ᱞᱟᱹᱣᱠᱟᱹ ᱨᱮ ᱫᱚᱦᱚᱭ ᱢᱮ, ᱢᱤᱫᱴᱮᱡ ᱡᱟᱸᱜᱟ ᱱᱚᱣᱟᱴᱟᱜ ᱞᱟᱹᱣᱠᱟᱹ ᱨᱮ ᱫᱚᱦᱚᱭ ᱢᱮ᱾ ᱟᱨ ᱵᱟᱱᱟᱨ ᱞᱟᱹᱣᱠᱟᱹ ᱫᱚ ᱦᱟᱱᱛᱮ ᱱᱟᱛᱮ ᱪᱟᱞᱟᱜᱼᱟ, ᱚᱱᱟ ᱫᱚ ᱦᱟᱱᱛᱮ ᱪᱟᱞᱟᱜᱼᱟ, ᱱᱚᱣᱟ ᱫᱚ ᱱᱟᱛᱮ ᱪᱟᱞᱟᱜᱼᱟ᱾ ᱯᱩᱥᱴᱟᱹᱣ ᱛᱮ ᱱᱚᱣᱟ ᱵᱟᱰᱟᱭᱚᱜ ᱠᱟᱱᱟ, ᱟᱢ ᱫᱚ ᱛᱟᱞᱟᱨᱮ ᱟᱹᱰᱤ ᱡᱳᱨᱮᱢ ᱧᱩᱨᱩᱜᱼᱟ ᱟᱨᱮᱢ ᱩᱱᱩᱢᱚᱜᱼᱟ ᱟᱨ ᱟᱢᱟᱜ ᱡᱤᱭᱚᱱ ᱫᱚ ᱱᱚᱥᱴᱚᱜᱼᱟ᱾ ᱚᱱᱠᱟ ᱠᱟᱱ ᱜᱮᱭᱟ᱾ ᱛᱮᱦᱮᱧ ᱡᱩᱫᱤ ᱵᱟᱨ ᱥᱮᱫ ᱟᱢᱮᱢ ᱪᱟᱞᱟᱜ ᱠᱟᱱ ᱠᱷᱟᱡ, ᱢᱳᱵᱟᱭᱤᱞ ᱨᱮᱭᱟᱜ ᱵᱟᱹᱲᱤᱡᱟᱜ ᱠᱚ ᱧᱮᱞ ᱥᱮᱫ ᱡᱩᱫᱤ ᱟᱢᱮᱢ ᱪᱟᱞᱟᱜ ᱠᱟᱱ, ᱚᱱᱠᱟ ᱞᱮᱠᱟᱛᱮ ᱟᱢᱮᱢ ᱱᱚᱥᱴᱚᱜᱼᱟ᱾ ᱨᱟᱡᱽᱱᱤᱛᱤᱠ ᱥᱮᱫ ᱞᱮᱠᱟᱛᱮ ᱡᱩᱫᱤ ᱴᱟᱠᱟ ᱯᱚᱭᱥᱟ ᱨᱮᱭᱟᱜ ᱞᱳᱵᱷ ᱞᱟᱞᱚᱪ ᱥᱮᱫ ᱮᱢ ᱪᱟᱞᱟᱜ ᱠᱟᱱ ᱠᱷᱟᱡ ᱟᱨ ᱵᱟᱹᱲᱤᱡᱟᱜ ᱠᱚᱢ ᱠᱟᱹᱢᱤᱭᱮᱫ ᱠᱟᱱ ᱠᱷᱟᱡ, ᱦᱚᱲ ᱠᱚᱢ ᱴᱷᱚᱠᱮᱫ ᱠᱚ ᱠᱟᱱ ᱠᱷᱟᱡ, ᱛᱚᱵᱮ ᱱᱚᱥᱴᱚᱜ ᱥᱮᱫ ᱮᱢ ᱪᱟᱞᱟᱜᱼᱟ᱾ ᱟᱢᱟᱜ ᱵᱤᱡᱽᱱᱮᱥ ᱵᱮᱯᱟᱨ ᱥᱮᱫ ᱛᱮ ᱡᱩᱫᱤ ᱦᱚᱲ ᱠᱚᱢ ᱴᱷᱚᱠᱮᱫ ᱠᱚ ᱠᱷᱟᱡ ᱫᱚ, ᱟᱢ ᱫᱚ ᱱᱚᱥᱴᱚᱜ ᱥᱮᱫ ᱮᱢ ᱪᱟᱞᱟᱜᱼᱟ᱾ ᱟᱢᱟᱜ ᱠᱟᱹᱢᱤ ᱠᱟᱹᱥᱱᱤ ᱛᱮᱦᱚᱸ ᱞᱟᱞᱚᱪᱚᱜ ᱠᱟᱱ ᱠᱷᱟᱡ ᱮᱢ ᱟᱨ ᱵᱟᱹᱲᱤᱡ ᱮᱢ ᱠᱟᱹᱢᱤᱭᱮᱫ ᱠᱟᱱ ᱠᱷᱟᱡ, ᱟᱢ ᱫᱚ ᱱᱚᱥᱴᱚᱜ ᱥᱮᱫ ᱮᱢ ᱪᱟᱞᱟᱜᱼᱟ᱾ ᱡᱟᱦᱟᱸᱭᱟᱜ ᱢᱚᱡᱽ ᱢᱩᱴᱷᱟᱹᱱ, ᱢᱚᱡᱽ ᱨᱚᱝ ᱨᱩᱯ ᱧᱮᱞᱛᱮ, ᱡᱟᱦᱟᱸᱭᱟᱜ ᱢᱚᱡᱟᱜ ᱧᱮᱞᱛᱮ ᱡᱩᱫᱤᱢ ᱡᱚᱞᱚᱱᱚᱜ ᱠᱟᱱ ᱠᱷᱟᱡ ᱥᱮ ᱞᱟᱞᱚᱪ ᱦᱮᱡ ᱟᱢ ᱠᱟᱱ ᱠᱷᱟᱡ, ᱚᱱᱠᱟ ᱥᱮᱫ ᱞᱮᱠᱟᱛᱮ ᱱᱚᱥᱴᱚᱜ ᱥᱮᱫ ᱡᱤᱭᱚᱱ ᱪᱟᱞᱟᱜᱼᱟ᱾ ᱚᱱᱟ ᱤᱭᱟᱹᱛᱮ ᱵᱟᱭᱵᱮᱞ ᱛᱮᱦᱮᱧ ᱯᱩᱥᱴᱟᱹᱣ ᱮ ᱞᱟᱹᱭ ᱵᱚᱱ ᱠᱟᱱᱟ, ᱵᱟᱹᱲᱤᱡᱟᱜ ᱥᱮᱫ ᱟᱢ ᱟᱞᱚᱢ ᱪᱟᱞᱟᱜᱼᱟ᱾ ᱮᱠᱮᱱ ᱤᱥᱥᱚᱨ ᱨᱮᱜᱮ, ᱮᱠᱮᱱ ᱡᱤᱥᱩ ᱢᱟᱹᱥᱤ ᱨᱮᱜᱮ ᱥᱟᱵ ᱩᱨᱤᱡ ᱟᱠᱟᱱ ᱛᱟᱦᱮᱱ ᱢᱮ᱾ ᱟᱢ ᱟᱹᱠᱤᱞ ᱮ ᱮᱢᱟᱢᱟ, ᱟᱢ ᱵᱩᱫᱽᱫᱷᱤ ᱮᱢᱟᱢᱟ, ᱟᱢ ᱢᱚᱡᱟᱜ ᱥᱮᱫ ᱟᱹᱭᱩᱨ ᱢᱮᱭᱟ᱾ ᱟᱨ ᱟᱢᱟᱜ ᱦᱤᱡᱩᱜ ᱪᱟᱞᱟᱜ ᱨᱮ ᱩᱱᱤ ᱤᱥᱥᱚᱨ ᱫᱚᱭ ᱛᱟᱦᱮᱱᱟ᱾ ᱱᱚᱝᱠᱟ ᱞᱮᱠᱟᱛᱮ ᱟᱢ ᱥᱚᱨᱚᱥ ᱦᱚᱲᱮᱢ ᱦᱩᱭᱩᱜᱼᱟ᱾ ᱧᱮᱞ ᱢᱮ ᱫᱩᱞᱟᱹᱲᱤᱭᱟᱹ ᱵᱚᱭᱦᱟ ᱢᱤᱥᱨᱟ, ᱯᱨᱚᱵᱷᱩ ᱡᱤᱥᱩ ᱢᱟᱹᱥᱤᱭᱟᱜ ᱦᱤᱡᱩᱜ ᱫᱤᱱ ᱫᱚ ᱟᱹᱰᱤ ᱩᱥᱟᱹᱨᱟ ᱜᱮ ᱦᱮᱡ ᱠᱟᱱᱟ᱾ ᱟᱢ ᱪᱮᱫ ᱞᱮᱠᱟᱛᱮ ᱛᱮᱦᱮᱧᱮᱢ ᱥᱟᱯᱲᱟᱜᱼᱟ, ᱚᱱᱟ ᱟᱢ ᱛᱮᱦᱮᱧ ᱦᱩᱫᱤᱥ ᱡᱚᱝ ᱢᱮ᱾ ᱮᱠᱮᱱ ᱢᱤᱫᱴᱮᱡ ᱜᱮ ᱦᱚᱨ ᱫᱚ ᱢᱮᱱᱟᱜᱼᱟ, ᱵᱟᱭᱵᱮᱞ ᱨᱮᱭᱟᱜ ᱠᱟᱛᱷᱟ ᱠᱚ ᱯᱟᱸᱡᱟᱭ ᱢᱮ᱾ ᱛᱮᱦᱮᱧ ᱫᱷᱟᱹᱨᱛᱤ ᱨᱮᱱ ᱠᱚᱠᱚ ᱢᱮᱱᱫᱟ, ᱞᱟᱞᱚᱪᱮᱫ ᱠᱚ ᱠᱟᱱᱟ ᱠᱚ᱾ ᱛᱮᱦᱮᱧ ᱫᱷᱟᱹᱨᱛᱤ ᱨᱮᱱ ᱠᱚᱠᱚ ᱢᱮᱱᱫᱟ, ᱡᱚᱵᱚᱨ ᱡᱚᱥᱛᱤ ᱤᱥᱥᱚᱨ ᱥᱮᱫ ᱠᱚ ᱟᱹᱜᱩᱭᱮᱫ ᱠᱚᱣᱟ᱾ ᱚᱱᱠᱟ ᱫᱚ ᱵᱟᱝ, ᱢᱚᱱ ᱟᱢᱟᱜ ᱵᱚᱫᱚᱞᱚᱜ ᱠᱟᱱᱟ᱾ ᱡᱤᱥᱩ ᱢᱟᱹᱥᱤ ᱫᱚ ᱢᱚᱱᱮ ᱵᱚᱫᱚᱞ ᱫᱟ, ᱢᱚᱱᱮ ᱥᱟᱯᱷᱟᱭ ᱫᱟ, ᱫᱷᱚᱨᱚᱢ ᱛᱤᱥ ᱜᱮ ᱵᱟᱭ ᱵᱚᱫᱚᱞ ᱫᱟ᱾ ᱛᱮᱦᱮᱧ ᱟᱢᱟᱜ ᱡᱤᱭᱚᱱ ᱪᱮᱫ ᱞᱮᱠᱟᱱᱟᱜ ᱠᱟᱱᱟ? ᱟᱢᱟᱜ ᱢᱚᱱ ᱚᱱᱛᱚᱨ ᱠᱷᱟᱸᱫᱽᱨᱤ ᱧᱮᱞ ᱛᱟᱢ, ᱩᱭᱩᱝ ᱛᱟᱢ, ᱪᱮᱫ ᱠᱚᱛᱮ ᱚᱸᱰᱮ ᱫᱚ ᱯᱮᱨᱮᱡ ᱠᱟᱱᱟ? ᱯᱟᱥᱮᱡ ᱮᱲᱮᱭᱟᱜ ᱛᱮ ᱯᱮᱨᱮᱡ ᱠᱟᱱ, ᱯᱟᱥᱮᱡ ᱞᱟᱞᱚᱪ ᱛᱮ ᱯᱮᱨᱮᱡ ᱠᱟᱱ, ᱯᱟᱥᱮᱡ ᱮᱴᱟᱜ ᱠᱚᱣᱟᱜ ᱢᱚᱡᱽ ᱢᱩᱴᱷᱟᱹᱱ ᱧᱮᱞ ᱨᱮᱭᱟᱜ ᱞᱟᱞᱚᱪ ᱛᱮ ᱯᱮᱨᱮᱡ ᱠᱟᱱ, ᱯᱟᱥᱮᱡ ᱡᱟᱦᱟᱸᱭᱟᱜ ᱴᱟᱠᱟ ᱯᱚᱭᱥᱟ ᱜᱚᱵᱚᱱ ᱥᱮᱫ ᱞᱮᱠᱟᱱᱟᱜ ᱛᱮ ᱚᱱᱠᱟᱱᱟᱜ ᱞᱟᱞᱚᱪ ᱛᱮ ᱯᱮᱨᱮᱡ ᱠᱟᱱ, ᱯᱟᱥᱮᱡ ᱞᱟᱹᱲᱦᱟᱹᱭ ᱛᱟᱯᱟᱢ ᱟᱨ ᱧᱩ ᱦᱟᱺᱰᱤ ᱧᱩ ᱯᱟᱹᱣᱨᱟᱹ ᱥᱮᱫ ᱞᱮᱠᱟᱛᱮ ᱚᱱᱟ ᱫᱚ ᱵᱟᱹᱲᱤᱡ ᱟᱠᱚ ᱛᱮ ᱯᱮᱨᱮᱡ ᱠᱟᱱ᱾ ᱛᱮᱦᱮᱧ ᱚᱱᱠᱟᱱᱟᱜ ᱧᱩᱛ ᱠᱷᱚᱡ ᱨᱩᱣᱟᱹᱲ ᱢᱮ᱾ ᱵᱟᱭᱵᱮᱞ ᱮ ᱢᱮᱱᱫᱟ, ᱨᱩᱣᱟᱹᱲ ᱢᱮ᱾ ᱮᱱᱛᱮᱫ ᱡᱤᱥᱩ ᱢᱟᱹᱥᱤᱣᱟᱜ ᱦᱤᱡᱩᱜ ᱫᱤᱱ ᱫᱚ ᱟᱹᱰᱤ ᱥᱩᱨ ᱜᱮ ᱦᱮᱡ ᱠᱟᱱᱟ᱾ ᱚᱱᱟ ᱤᱭᱟᱹᱛᱮ ᱵᱟᱨ ᱥᱮᱫ ᱟᱞᱚᱢ ᱛᱟᱲᱟᱢ, ᱮᱠᱮᱱ ᱤᱥᱥᱚᱨ ᱥᱮᱫ ᱛᱟᱲᱟᱢ ᱢᱮ, ᱡᱤᱥᱩ ᱢᱟᱹᱥᱤ ᱥᱮᱫ ᱛᱟᱲᱟᱢ ᱢᱮ᱾ ᱱᱚᱣᱟ ᱨᱮᱜᱮ ᱟᱢᱟᱜ ᱵᱟᱧᱪᱟᱣ ᱢᱮᱱᱟᱜᱼᱟ᱾ ᱱᱚᱣᱟ ᱫᱷᱟᱹᱨᱛᱤ ᱨᱮᱭᱟᱜ ᱢᱤᱫ ᱫᱤᱱ ᱵᱤᱪᱟᱹᱨ ᱦᱩᱭᱩᱜᱼᱟ, ᱟᱨ ᱚᱱᱟ ᱵᱤᱪᱟᱹᱨ ᱨᱮ ᱟᱢ ᱛᱤᱸᱜᱩ ᱠᱮᱴᱮᱡᱚᱜ ᱦᱩᱭᱩᱜ ᱛᱟᱢᱟ᱾ ᱪᱮᱫ ᱞᱮᱠᱟ ᱥᱠᱩᱞ ᱨᱮᱱ ᱜᱤᱫᱽᱨᱟᱹ ᱠᱚᱣᱟᱜ ᱥᱮ ᱱᱚᱠᱨᱤ ᱪᱟᱹᱠᱨᱤ ᱧᱟᱢ ᱞᱟᱹᱜᱤᱫ ᱦᱚᱸ ᱵᱤᱰᱟᱹᱣ ᱦᱩᱭᱩᱜ ᱠᱟᱱᱟ᱾ ᱥᱚᱨᱠᱟᱨ ᱢᱤᱫᱴᱮᱱ ᱵᱤᱰᱟᱹᱣ ᱮ ᱫᱚᱦᱚᱭᱮᱫᱟ, ᱚᱱᱟ ᱵᱤᱰᱟᱹᱣ ᱨᱮ ᱯᱟᱥᱚᱜ ᱦᱩᱭᱩᱜ ᱠᱟᱱᱟ᱾ ᱢᱤᱫᱴᱮᱱ ᱱᱚᱢᱵᱚᱨ ᱮ ᱫᱚᱦᱚᱭᱮᱫᱟ, ᱩᱱᱟᱹᱜ ᱱᱚᱢᱵᱚᱨ ᱚᱱᱟ ᱟᱹᱜᱩᱭ ᱦᱩᱭᱩᱜ ᱠᱟᱱᱟ᱾ ᱱᱤᱴ ᱠᱟᱱ ᱚᱱᱟ ᱱᱚᱢᱵᱚᱨ ᱟᱹᱜᱩᱭ ᱦᱩᱭᱩᱜ ᱛᱟᱢᱟ, ᱛᱚᱵᱮ ᱟᱢ ᱫᱚᱢ ᱯᱟᱥᱚᱜᱼᱟ ᱟᱨ ᱚᱱᱟ ᱠᱟᱹᱢᱤ ᱞᱮᱠ ᱮᱢ ᱦᱩᱭᱩᱜᱼᱟ᱾ ᱜᱤᱫᱽᱨᱟᱹ ᱠᱚᱦᱚᱸ ᱥᱠᱩᱞ ᱨᱮᱠᱚ ᱯᱚᱨᱤᱠᱪᱷᱟᱭᱮᱫᱟ, ᱵᱤᱰᱟᱹᱣ ᱠᱚ ᱦᱟᱛᱟᱣᱮᱫ ᱛᱟᱠᱚᱣᱟ, ᱢᱤᱫᱴᱮᱱ ᱱᱤᱴ ᱠᱟᱱ ᱱᱚᱢᱵᱚᱨ ᱛᱟᱦᱮᱱ ᱠᱟᱱᱟ, ᱚᱱᱟ ᱱᱚᱢᱵᱚᱨ ᱨᱮ ᱩᱱᱟᱹᱜ ᱟᱹᱜᱩᱭ ᱦᱩᱭᱩᱜ ᱛᱟᱢᱟ, ᱛᱚᱵᱮ ᱟᱢ ᱫᱚᱢ ᱯᱟᱥᱚᱜᱼᱟ ᱟᱨ ᱞᱟᱦᱟ ᱥᱮᱫ ᱮᱢ ᱞᱟᱦᱟ ᱫᱟᱲᱮᱭᱟᱜᱼᱟ᱾ ᱚᱱᱠᱟᱜᱮ ᱤᱥᱥᱚᱨ ᱵᱟᱵᱟ ᱴᱷᱮᱡ, ᱯᱨᱚᱵᱷᱩ ᱡᱤᱥᱩ ᱢᱟᱹᱥᱤ ᱥᱟᱢᱟᱝ ᱨᱮ ᱛᱤᱸᱜᱩᱜ ᱞᱟᱹᱜᱤᱫ ᱱᱚᱣᱟ ᱫᱷᱟᱹᱨᱛᱤ ᱨᱮᱭᱟᱜ ᱠᱟᱹᱢᱤ ᱨᱮᱦᱚᱸ ᱛᱮᱦᱮᱧ ᱟᱢ ᱯᱟᱥᱚᱜ ᱦᱩᱭᱩᱜ ᱛᱟᱢᱟ᱾ ᱠᱚᱭᱡᱚᱝ ᱥᱮᱫ ᱞᱮᱠᱟᱛᱮ, ᱠᱟᱛᱷᱟ ᱢᱟᱱᱟᱣ ᱥᱮᱫ ᱞᱮᱠᱟᱛᱮ, ᱵᱟᱭᱵᱮᱞ ᱨᱮᱭᱟᱜ ᱠᱟᱛᱷᱟ ᱠᱚ ᱢᱚᱱ ᱚᱱᱛᱚᱨ ᱨᱮ ᱫᱚᱦᱚᱭ ᱥᱮᱫ ᱞᱮᱠᱟᱛᱮ ᱟᱢ ᱯᱟᱥᱚᱜ ᱦᱩᱭᱩᱜ ᱛᱟᱢᱟ᱾ ᱛᱚᱵᱮ ᱥᱟᱹᱨᱤᱜᱮ ᱩᱱᱤ ᱥᱮᱫ ᱟᱢᱮᱢ, ᱚᱱᱟ ᱴᱷᱟᱹᱭ ᱚᱠᱟ ᱫᱚ ᱟᱢ ᱞᱟᱹᱜᱤᱫ ᱮᱢ ᱛᱮᱭᱟᱨ ᱟᱠᱟᱫ, ᱚᱱᱟ ᱴᱷᱟᱹᱭ ᱨᱮ ᱵᱚᱞᱚᱜ ᱞᱮᱠ ᱜᱤᱫᱽᱨᱟᱹᱢ ᱦᱩᱭᱩᱜᱼᱟ᱾ ᱛᱮᱦᱮᱧᱟᱜ ᱱᱚᱣᱟ ᱞᱳᱵᱷ ᱞᱟᱞᱚᱪ ᱫᱷᱟᱹᱨᱛᱤ ᱨᱮ ᱫᱩᱞᱟᱹᱲᱤᱭᱟᱹ ᱵᱚᱭᱦᱟ ᱢᱤᱥᱨᱟ, ᱟᱢ ᱡᱟᱦᱟᱸ ᱨᱮᱜᱮ ᱢᱮᱱᱟᱢ, ᱟᱢ ᱢᱚᱱ ᱟᱹᱪᱩᱨ ᱛᱟᱢ, ᱫᱷᱟᱹᱨᱛᱤ ᱨᱮᱱ ᱡᱚᱛᱚ ᱠᱚ ᱦᱤᱲᱤᱧ ᱫᱟᱲᱮᱭᱟᱢᱟ, ᱢᱮᱱᱠᱷᱟᱱ ᱯᱨᱚᱵᱷᱩ ᱡᱤᱥᱩ ᱢᱟᱹᱥᱤ ᱢᱮᱱᱟ, ᱤᱧ ᱫᱚ ᱛᱤᱥ ᱜᱮ ᱵᱟᱹᱧ ᱦᱤᱲᱤᱧ ᱢᱮᱭᱟ ᱟᱨ ᱛᱤᱥ ᱜᱮ ᱵᱟᱹᱧ ᱵᱟᱹᱜᱤᱭᱟᱢᱟ᱾ ᱠᱤᱪᱷᱩ ᱟᱢᱟᱜ ᱢᱚᱱ ᱚᱱᱛᱚᱨ ᱟᱢ ᱩᱱᱤ ᱮᱢᱟᱭ ᱢᱮ᱾ ᱟᱢ ᱩᱱᱤ ᱴᱷᱮᱡ ᱪᱟᱞᱟᱜ ᱢᱮ, ᱟᱢᱟᱜ ᱢᱚᱱᱮ ᱠᱚ ᱟᱹᱪᱩᱨ ᱛᱟᱢ ᱟᱨ ᱩᱱᱤ ᱥᱟᱨᱦᱟᱣᱮᱢ᱾ ᱟᱢ ᱞᱟᱹᱜᱤᱫ ᱠᱷᱟᱹᱴᱤ ᱠᱤ ᱚᱱᱟ ᱴᱷᱟᱹᱭ ᱚᱠᱟᱭ ᱛᱮᱭᱟᱨ ᱟᱠᱟᱫ, ᱚᱸᱰᱮ ᱫᱚ ᱟᱢᱮ ᱤᱫᱤ ᱢᱮᱜᱮᱭᱟ᱾ ᱱᱚᱣᱟ ᱨᱮᱫᱚ ᱡᱟᱦᱟᱱ ᱟᱨ ᱫᱳ ᱢᱚᱛ ᱵᱟᱹᱱᱩᱜᱼᱟ᱾ ᱥᱟᱹᱨᱤᱜᱮ ᱛᱮᱦᱮᱧᱟᱜ ᱱᱚᱣᱟ ᱥᱚᱢᱚᱭ ᱨᱮᱱ ᱱᱚᱝᱠᱟᱱᱟᱜ ᱥᱟᱸᱫᱮᱥ ᱵᱚᱱ ᱟᱸᱡᱚᱢ ᱫᱟᱲᱮᱭᱟᱜ ᱠᱟᱱᱟ᱾ ᱱᱚᱣᱟ ᱫᱚ ᱵᱷᱟᱹᱜᱽ ᱟᱱᱟᱜ ᱡᱤᱭᱚᱱ ᱠᱟᱱ ᱛᱟᱢᱟ᱾ ᱱᱚᱝᱠᱟᱱᱟᱜ ᱣᱟᱪᱚᱱ ᱟᱢᱮᱢ ᱟᱸᱡᱚᱢ ᱫᱟ, ᱟᱢᱮᱢ ᱧᱮᱞ ᱫᱟ, ᱛᱤᱦᱤᱧ ᱱᱚᱣᱟ ᱢᱳᱵᱟᱭᱤᱞ ᱨᱮᱜᱮ ᱟᱭᱢᱟ ᱦᱚᱲ ᱫᱚ ᱱᱚᱝᱠᱟᱱᱟᱜ ᱱᱚᱣᱟ ᱠᱚ ᱢᱳᱵᱟᱭᱤᱞ ᱨᱮᱜᱮ ᱵᱟᱹᱲᱤᱡᱟᱜ ᱧᱮᱞᱛᱮ ᱜᱚᱴᱟ ᱫᱤᱱ ᱠᱚ ᱵᱤᱛᱟᱹᱣᱮᱫ ᱛᱟᱠᱚᱣᱟ, ᱜᱟᱱᱫᱟ ᱜᱟᱱᱫᱟ ᱧᱮᱞᱛᱮ ᱜᱚᱴᱟ ᱫᱤᱱ ᱠᱚ ᱯᱟᱨᱚᱢᱮᱫ ᱛᱟᱠᱚᱣᱟ, ᱯᱷᱮᱥᱵᱩᱠ ᱨᱮ ᱧᱮᱞᱛᱮ ᱫᱤᱱ ᱠᱚ ᱵᱤᱛᱟᱹᱣᱮᱫ ᱛᱟᱠᱚᱣᱟ, ᱤᱭᱩᱴᱩᱵᱽ ᱨᱮᱭᱟᱜ ᱵᱟᱹᱲᱤᱡᱟᱜ ᱠᱚ ᱧᱮᱞᱛᱮ ᱫᱤᱱ ᱠᱚ ᱵᱤᱛᱟᱹᱣᱮᱫ ᱛᱟᱠᱚᱣᱟ᱾ ᱟᱢ ᱟᱢᱟᱜ ᱫᱤᱱ ᱪᱮᱫ ᱞᱮᱠᱟᱛᱮᱢ ᱯᱟᱨᱚᱢᱮᱫ ᱛᱟᱢᱟ? ᱟᱢ ᱟᱢᱟᱜ ᱜᱚᱴᱟ ᱫᱤᱱ ᱪᱮᱫ ᱞᱮᱠᱟᱛᱮᱢ ᱠᱷᱮᱢᱟᱣ ᱮᱫᱟ? ᱛᱮᱦᱮᱧ ᱟᱢ ᱟᱹᱪᱩᱨᱚᱜ ᱢᱮ ᱟᱨ ᱱᱚᱥᱴᱚ ᱥᱮᱫ ᱠᱚ ᱪᱟᱞᱟᱜ ᱠᱟᱱᱟ ᱵᱟᱹᱲᱤᱡᱟᱜ ᱠᱚ ᱧᱮᱞ ᱞᱟᱹᱜᱤᱫ᱾ ᱛᱮᱦᱮᱧ ᱟᱢ ᱫᱚᱢ ᱵᱷᱟᱹᱜᱟᱱᱤᱜ ᱠᱟᱱᱟ, ᱮᱱᱛᱮᱫ ᱱᱚᱝᱠᱟᱱᱟᱜ ᱤᱥᱥᱚᱨ ᱵᱟᱵᱟᱣᱟᱜ ᱡᱤᱣᱮᱫ ᱣᱟᱪᱚᱱᱮᱢ ᱟᱸᱡᱚᱢ ᱮᱫᱟ, ᱤᱥᱥᱚᱨ ᱵᱟᱵᱟᱣᱟᱜ ᱥᱟᱹᱨᱤ ᱠᱟᱛᱷᱟ ᱟᱢᱮᱢ ᱟᱸᱡᱚᱢ ᱮᱫᱟ᱾ ᱢᱤᱫ ᱫᱤᱱ ᱤᱥᱥᱚᱨ ᱥᱟᱢᱟᱝ ᱨᱮ ᱛᱤᱸᱜᱩ ᱞᱮᱠ ᱜᱤᱫᱽᱨᱟᱹ ᱟᱢᱮᱢ ᱦᱩᱭᱩᱜᱼᱟ᱾ ᱱᱚᱣᱟ ᱤᱧ ᱢᱚᱱ ᱚᱱᱛᱚᱨ ᱠᱷᱚᱱ ᱤᱧ ᱞᱟᱹᱭᱟᱢ ᱠᱟᱱᱟ, ᱤᱥᱥᱚᱨ ᱨᱮᱱ ᱜᱩᱛᱤ ᱦᱩᱭ ᱟᱛᱮ ᱤᱥᱥᱚᱨ ᱥᱟᱢᱟᱝ ᱨᱮ ᱟᱢᱮᱢ ᱛᱤᱸᱜᱩᱜᱼᱟ᱾ ᱮᱠᱮᱱ ᱱᱚᱣᱟ ᱠᱟᱛᱷᱟ ᱞᱮᱠᱟᱛᱮ ᱟᱢ ᱪᱟᱞᱟᱜ ᱢᱮ ᱟᱨ ᱥᱟᱵ ᱩᱨᱤᱡᱚᱜ ᱢᱮ ᱥᱚᱱᱚᱛ ᱠᱟᱛᱷᱟ ᱨᱮ, ᱟᱢ ᱥᱟᱹᱨᱤᱜᱮ ᱡᱤᱭᱚᱱ ᱵᱚᱫᱚᱞᱚᱜ ᱛᱟᱢᱟ᱾ ᱪᱟᱦᱮ ᱟᱢ ᱡᱟᱦᱟᱸ ᱞᱮᱠᱟᱱ ᱦᱚᱲ ᱠᱟᱱ ᱜᱮᱭᱟᱢ, ᱪᱟᱦᱮ ᱟᱢ ᱦᱟᱸᱰᱮ ᱱᱟᱰᱮᱢ ᱠᱟᱹᱢᱤ ᱵᱟᱲᱟᱭᱮᱫ ᱠᱟᱱ, ᱪᱟᱦᱮ ᱟᱢ ᱪᱟᱥᱟᱵᱟᱥᱟ ᱦᱚᱲ ᱠᱟᱱᱟᱢ, ᱪᱟᱦᱮ ᱟᱢ ᱱᱚᱠᱨᱤ ᱦᱚᱲ ᱠᱟᱱᱟᱢ, ᱪᱟᱦᱮ ᱟᱢ ᱯᱟᱲᱦᱟᱜ ᱜᱤᱫᱽᱨᱟᱹ ᱠᱟᱱᱟᱢ, ᱤᱥᱥᱚᱨ ᱫᱚ ᱟᱢᱮ ᱨᱟᱠᱟᱵ ᱢᱮᱭᱟ ᱥᱟᱹᱨᱤᱜᱮ᱾ ᱟᱢᱟᱜ ᱢᱚᱱ ᱚᱱᱛᱚᱨ ᱠᱚ ᱟᱹᱪᱩᱨ ᱛᱟᱢ ᱟᱨ ᱵᱟᱨ ᱥᱮᱫ ᱟᱞᱚᱢ ᱛᱟᱲᱟᱢᱟ᱾ ᱢᱤᱫ ᱦᱚᱨ ᱛᱮ, ᱡᱤᱥᱩ ᱢᱟᱹᱥᱤᱭᱟᱜ ᱦᱚᱨ ᱛᱮ ᱪᱟᱞᱟᱜ ᱢᱮ, ᱵᱟᱭᱵᱮᱞ ᱨᱮᱭᱟᱜ ᱦᱚᱨ ᱛᱮ ᱪᱟᱞᱟᱜ ᱢᱮ, ᱟᱢ ᱫᱚ ᱵᱟᱧᱪᱟᱣ ᱢᱮᱭᱟ ᱥᱟᱹᱨᱤᱜᱮ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱫᱮᱞᱟ ᱵᱚᱱ ᱠᱚᱭ ᱡᱚᱝᱟ᱾ ᱩᱱᱤ ᱤᱥᱥᱚᱨ ᱫᱚ ᱥᱟᱹᱨᱤᱜᱮ ᱟᱵᱚᱣᱟᱜ ᱢᱚᱱ ᱚᱱᱛᱚᱨ ᱨᱮ ᱡᱟᱦᱟᱸ ᱛᱤᱱᱟᱹᱜ ᱵᱟᱹᱲᱤᱡᱟᱜ ᱠᱚ ᱯᱮᱨᱮᱡ ᱠᱟᱱ, ᱚᱱᱟ ᱠᱚᱫᱚ ᱡᱚᱛᱚᱭ ᱥᱟᱯᱷᱟᱭ ᱛᱟᱵᱚᱱᱟ᱾ ᱤᱥᱥᱚᱨ ᱫᱚ ᱤᱠᱟᱹᱭᱤᱡ ᱠᱟᱱᱟᱭ, ᱤᱥᱥᱚᱨ ᱫᱚ ᱫᱩᱞᱟᱹᱲᱤᱡ ᱠᱟᱱᱟᱭ, ᱤᱥᱥᱚᱨ ᱫᱚ ᱟᱹᱭᱩᱨᱤᱡ ᱠᱟᱱᱟᱭ, ᱤᱥᱥᱚᱨ ᱫᱚ ᱥᱚᱨᱚᱥ ᱴᱷᱟᱶ ᱛᱮ ᱤᱫᱤᱭᱮᱫ ᱠᱟᱱᱟᱭ᱾ ᱫᱮᱞᱟ ᱵᱚᱱ ᱠᱚᱭ ᱡᱚᱝᱟ᱾ ᱫᱟᱭᱟ ᱫᱩᱞᱟᱹᱲ ᱛᱮ ᱯᱮᱨᱮᱡ ᱠᱟᱱ ᱤᱥᱥᱚᱨ ᱵᱟᱵᱟ, ᱜᱩᱱ ᱢᱟᱱᱟᱣ ᱰᱚᱵᱚᱜ ᱡᱚᱦᱟᱨᱟᱢ ᱠᱟᱱᱟᱞᱮ᱾ ᱱᱚᱣᱟ ᱵᱷᱤᱰᱤᱭᱳ ᱞᱮ ᱧᱮᱞ ᱠᱟᱜᱼᱟ, ᱱᱚᱣᱟ ᱦᱚᱛᱮ ᱛᱮ ᱢᱚᱱ ᱚᱱᱛᱚᱨ ᱟᱞᱮᱭᱟᱜ ᱟᱹᱪᱩᱨ ᱛᱟᱞᱮ ᱢᱮ ᱟᱨ ᱵᱟᱧᱪᱟᱣ ᱥᱮᱫ ᱞᱮ ᱪᱟᱞᱟᱜ᱾ ᱫᱷᱟᱹᱨᱛᱤ ᱨᱮ ᱵᱟᱨ ᱥᱮᱫ ᱫᱚ ᱟᱞᱚ ᱞᱮ ᱛᱟᱲᱟᱢ, ᱵᱟᱨᱭᱟ ᱞᱟᱹᱣᱠᱟᱹ ᱨᱮ ᱡᱟᱸᱜᱟ ᱟᱞᱚ ᱞᱮ ᱫᱚᱦᱚᱭ ᱛᱟᱞᱮ᱾ ᱮ ᱯᱨᱚᱵᱷᱩ ᱡᱤᱥᱩ ᱢᱟᱹᱥᱤ, ᱟᱢ ᱴᱷᱮᱡ ᱜᱮᱞᱮ ᱥᱟᱵ ᱨᱤᱡᱷᱟᱹᱣ, ᱟᱢᱜᱮ ᱜᱚᱲᱚ ᱟᱨ ᱵᱷᱚᱨ ᱞᱮ᱾ ᱱᱚᱣᱟ ᱠᱚᱭ ᱡᱚᱝ ᱟᱸᱡᱚᱢ ᱢᱮ ᱡᱤᱥᱩ ᱢᱟᱹᱥᱤ ᱧᱩᱛᱩᱢ ᱛᱮ, ᱟᱢᱮᱱ᱾ ᱡᱩᱫᱤ ᱛᱤᱦᱤᱧ ᱱᱚᱣᱟ ᱵᱷᱤᱰᱤᱭᱳ ᱦᱚᱛᱮ ᱛᱮ ᱫᱩᱞᱟᱹᱲᱤᱭᱟᱹ ᱵᱚᱭᱦᱟ ᱢᱤᱥᱨᱟ ᱠᱚ ᱢᱚᱡᱽ ᱯᱮ ᱟᱹᱭᱠᱟᱹᱣ ᱠᱟᱜ ᱠᱷᱟᱡ, ᱢᱟ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱠᱚᱢᱮᱱᱴ ᱨᱮ ᱡᱟᱹᱨᱩᱲ ᱡᱤᱥᱩ ᱢᱟᱨᱟᱝ ᱫᱚ ᱚᱞ ᱛᱟᱵᱚᱱ ᱯᱮ, ᱟᱨ ᱥᱟᱵᱥᱠᱨᱟᱭᱤᱵ ᱛᱟᱵᱚᱱ ᱯᱮ, ᱡᱮᱢᱚᱱ ᱨᱳᱡᱽ ᱦᱤᱞᱳᱜ ᱱᱚᱝᱠᱟᱱᱟᱜ ᱤᱥᱚᱨ ᱵᱟᱵᱟᱣᱟᱜ ᱠᱟᱛᱷᱟ ᱵᱚᱱ ᱟᱸᱡᱚᱢ, ᱟᱨ ᱥᱟᱵᱥᱠᱨᱟᱭᱤᱵ ᱠᱟᱛᱮ ᱱᱚᱝᱠᱟᱱᱟᱜ ᱱᱳᱴᱤᱯᱷᱤᱠᱮᱥᱚᱱ ᱠᱚ ᱨᱳᱡᱽ ᱵᱚᱱ ᱧᱟᱢᱟ᱾ ᱤᱥᱚᱨ ᱜᱮ ᱟᱭᱟᱜ ᱫᱟᱭᱟ ᱟᱨ ᱟᱭᱟᱜ ᱫᱩᱞᱟᱹᱲ ᱨᱮ ᱡᱚᱛᱚ ᱦᱚᱲᱮ ᱫᱚᱦᱚ ᱵᱚᱱ᱾ ᱡᱚᱛᱚ ᱠᱚ ᱡᱤᱥᱩ ᱢᱟᱨᱟᱝ᱾